ᱥᱟᱱᱟᱢ ᱠᱚᱜᱮ ᱡᱚᱦᱟᱨ, ᱤᱧ ᱵᱤᱨᱮᱱᱫᱨᱚ ᱥᱚᱨᱮᱱ ᱟᱨ ᱟᱯᱮ ᱯᱮ ᱧᱮᱞᱮᱫᱼᱟ ᱥᱟᱱᱛᱟᱞᱤ ᱟᱲᱟᱝ ᱤᱭᱩᱴᱤᱭᱩᱵᱽ ᱪᱮᱱᱮᱞ᱾ ᱛᱚᱵᱮ ᱡᱟᱦᱟᱸ ᱛᱷᱟᱢᱵᱽᱱᱮᱞ ᱨᱮ ᱚᱞ ᱟᱠᱟᱱᱟ ᱡᱮ ᱟᱢᱟᱜ ᱩᱯᱨᱩᱢ ᱫᱚ ᱪᱮᱫ, ᱛᱚᱵᱮ ᱱᱚᱣᱟ ᱵᱟᱵᱚᱫ ᱛᱮᱜᱮ ᱛᱮᱦᱮᱧ ᱵᱚᱱ ᱜᱟᱞᱢᱟᱨᱟᱣᱟ᱾ ᱛᱚᱵᱮ ᱟᱯᱮ ᱠᱚᱴᱷᱮᱱ ᱟᱨᱫᱟᱥ ᱢᱮᱱᱟᱜᱼᱟ ᱡᱮ ᱱᱚᱣᱟ ᱵᱷᱤᱰᱤᱭᱳ ᱯᱩᱨᱟᱹ ᱧᱮᱞ ᱛᱟᱵᱚᱱ ᱯᱮ, ᱪᱮᱫᱟᱜ ᱥᱮ ᱯᱩᱨᱟᱹ ᱵᱷᱤᱰᱤᱭᱳ ᱵᱟᱵᱚᱱ ᱧᱮᱞ ᱞᱮᱠᱷᱟᱱ ᱟᱵᱚ ᱵᱮᱥᱛᱮ ᱵᱟᱵᱚᱱ ᱵᱩᱡᱷᱟᱹᱣ ᱧᱟᱢ ᱫᱟᱲᱮᱭᱟᱜᱼᱟ᱾ ᱛᱚᱵᱮ ᱫᱮᱞᱟ ᱛᱮᱦᱮᱧᱟᱜ ᱱᱚᱣᱟ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱟᱵᱚᱨᱮᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱱᱚᱣᱟ ᱠᱟᱛᱷᱟᱭ ᱞᱟᱹᱭ ᱞᱮᱜᱼᱟ ᱡᱮ ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱛᱚᱵᱮ ᱡᱟᱦᱟᱸ ᱚᱱᱟ ᱢᱩᱪᱟᱹᱫ ᱨᱮ ᱡᱟᱦᱟᱸ ᱟᱫᱚᱜ ᱥᱟᱵᱟᱫ ᱠᱟᱱᱟ, ᱯᱟᱞᱮ ᱚᱱᱟ ᱨᱮᱱᱟᱜ ᱵᱷᱟᱹᱜᱤ ᱥᱟᱺᱦᱤᱡ ᱢᱮᱱᱮᱛ ᱯᱮ ᱵᱩᱡᱷᱟᱹᱣ ᱧᱟᱢ ᱫᱟᱲᱮᱭᱟᱜ ᱠᱟᱱ ᱛᱟᱵᱚᱱᱟ᱾ ᱡᱩᱫᱤ ᱚᱱᱟ ᱦᱤᱱᱫᱤ ᱛᱮ ᱛᱚᱨᱡᱚᱢᱟ ᱠᱟᱛᱮ ᱵᱚᱱ ᱨᱚᱲ ᱞᱮᱠᱷᱟᱱ, ᱚᱱᱟ ᱫᱚ ᱜᱟᱭᱮᱵ ᱥᱮ ᱥᱚᱢᱟᱯᱛ ᱥᱮ ᱠᱷᱟᱛᱢ, ᱱᱚᱣᱟ ᱚᱱᱟ ᱨᱮᱱᱟᱜ ᱢᱮᱱᱮᱛ ᱦᱩᱭᱩᱜ ᱠᱟᱱᱟ᱾ ᱟᱨ ᱡᱩᱫᱤ ᱯᱩᱨᱟᱹ ᱚᱱᱟ ᱠᱟᱛᱷᱟ ᱜᱮ ᱡᱩᱫᱤ ᱦᱤᱱᱫᱤ ᱛᱮᱵᱚᱱ ᱛᱚᱨᱡᱚᱢᱟ ᱠᱟᱛᱮ ᱵᱚᱱ ᱨᱚᱲ ᱞᱮᱠᱷᱟᱱ, ᱱᱚᱝᱠᱟ ᱦᱩᱭᱩᱜᱼᱟ ᱡᱮ जब तक तुम्हारी अपनी लिपि है, जब तक तुम्हारी अपनी भाषा है और जब तक तुम्हारा अपना धर्म है, तभी तक तुम्हारा अस्तित्व इस संसार में है, तभी तक तुम इस संसार में पहचाने जा रहे हो। जिस दिन तुम्हारी अपनी लिपि खत्म हो जाएगी, जिस दिन तुम्हारा अपना भाषा खत्म हो जाएगा और जिस दिन तुम्हारा अपना धर्म खत्म हो जाएगा, मतलब जिस दिन तुम अपनी लिपि भूल जाओगे, जिस दिन तुम अपना भाषा भूल जाओगे और जिस दिन तुम अपना धर्म भूल जाओगे, उस दिन तुम्हारा अस्तित्व मिट जाएगा, तुम्हारा सब कुछ खत्म हो जाएगा, तुम्हारा नामो निशान मिट जाएगा इस संसार से। ᱛᱚ ᱯᱟᱞᱮ ᱵᱚᱱ ᱵᱩᱡᱷᱟᱹᱣ ᱧᱟᱢ ᱠᱮᱫ ᱜᱮᱭᱟ ᱩᱱᱤ ᱪᱮᱫ ᱮ ᱢᱮᱱ ᱦᱚᱴᱚ ᱟᱠᱟᱫ ᱵᱚᱱᱟ᱾ ᱛᱚᱵᱮ ᱫᱮᱞᱟ ᱱᱚᱣᱟ ᱜᱟᱞᱢᱟᱨᱟᱣ ᱞᱟᱦᱟ ᱥᱮᱫ ᱜᱮᱵᱚᱱ ᱛᱚᱸᱜᱮ ᱤᱫᱤ ᱞᱮᱜᱮ᱾ ᱛᱚᱵᱮ ᱟᱵᱚ ᱫᱚ ᱪᱤᱠᱟᱹ ᱠᱟᱛᱮ ᱫᱤᱠᱩ ᱥᱮ ᱥᱚᱨᱠᱟᱨ ᱟᱵᱚᱭ ᱴᱷᱤᱠᱟᱹᱭᱮᱫ ᱵᱚᱱᱟ ᱡᱮ ᱱᱩᱠᱩ ᱫᱚ ᱥᱟᱱᱛᱟᱲ ᱠᱟᱱᱟ? ᱪᱤᱠᱟᱹ ᱠᱟᱛᱮ ᱟᱵᱚ ᱫᱚᱭ ᱢᱮᱱᱮᱜᱼᱟ ᱡᱮ ᱱᱩᱠᱩ ᱫᱚ ᱥᱟᱱᱛᱟᱲ ᱠᱟᱱᱟ ᱠᱚ, ᱟᱨ ᱰᱚᱢ, ᱦᱟᱹᱰᱤ, ᱢᱟᱨᱣᱟᱲᱤ ᱟᱨ ᱵᱟᱝᱜᱟᱞᱤ ᱦᱤᱱᱫᱩ, ᱟᱨ ᱥᱟᱶᱛᱮ ᱨᱟᱡᱽᱯᱩᱛ, ᱵᱟᱹᱣᱨᱤ, ᱱᱩᱠᱩ ᱠᱚᱫᱚ ᱥᱟᱱᱛᱟᱲ ᱫᱚ ᱵᱟᱝ ᱠᱟᱱᱟ? ᱪᱤᱠᱟᱹ ᱠᱟᱛᱮ ᱴᱷᱤᱠᱟᱹᱭ ᱵᱚᱱ? ᱛᱚᱵᱮ ᱥᱚᱨᱠᱟᱨ ᱦᱚᱸᱭ ᱵᱟᱲᱟᱭᱟ ᱟᱨ ᱮᱴᱟᱜ ᱫᱤᱠᱩ ᱦᱚᱸᱠᱚ ᱵᱟᱲᱟᱭᱟ ᱡᱮ ᱥᱟᱱᱛᱟᱲ ᱫᱚ ᱡᱟᱦᱮᱨ ᱛᱷᱟᱱ ᱛᱟᱦᱮᱱ ᱛᱟᱠᱚ ᱟᱛᱳ ᱨᱮ ᱢᱤᱫᱴᱮᱱ, ᱢᱟᱹᱡᱷᱤ ᱛᱷᱟᱱ ᱛᱟᱦᱮᱱ ᱛᱟᱠᱚ ᱟᱛᱳ ᱨᱮ ᱢᱤᱫᱴᱮᱱ, ᱟᱨ ᱡᱟᱦᱮᱨ ᱛᱷᱟᱱ ᱨᱮᱠᱚ ᱵᱚᱸᱜᱟ ᱵᱩᱨᱩᱭᱟ ᱟᱨ ᱢᱟᱹᱡᱷᱤ ᱛᱷᱟᱱ ᱨᱮᱠᱚ ᱵᱚᱸᱜᱟ ᱵᱩᱨᱩᱭᱟ᱾ ᱚᱱᱟᱛᱮ ᱱᱩᱠᱩ ᱫᱚ ᱥᱟᱱᱛᱟᱲ᱾ ᱟᱨ ᱵᱟᱹᱣᱨᱤ, ᱦᱟᱹᱰᱤ, ᱰᱚᱢ, ᱱᱩᱠᱩ ᱫᱚ ᱥᱟᱱᱛᱟᱲ ᱫᱚ ᱪᱮᱫᱟᱜ ᱵᱟᱝ? ᱪᱮᱫᱟᱜ ᱥᱮ ᱩᱱᱠᱩ ᱫᱚ ᱢᱟᱹᱡᱷᱤ ᱛᱷᱟᱱ, ᱡᱟᱦᱮᱨ ᱛᱷᱟᱱ ᱨᱮ ᱵᱟᱠᱚ ᱵᱚᱸᱜᱟ ᱵᱩᱨᱩᱭᱟ᱾ ᱨᱟᱡᱽᱯᱩᱛ, ᱵᱟᱝᱜᱟᱞᱤ ᱦᱤᱱᱫᱩ ᱥᱮ ᱢᱩᱥᱞᱤᱢ, ᱵᱳᱫᱷ, ᱱᱩᱠᱩ ᱦᱚᱸ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱫᱚ ᱵᱟᱠᱚ ᱵᱚᱸᱜᱟ ᱵᱩᱨᱩᱭᱟ᱾ ᱚᱱᱟᱛᱮ ᱩᱱᱠᱩ ᱫᱚ ᱥᱟᱱᱛᱟᱲ ᱫᱚ ᱵᱟᱝ ᱠᱟᱱᱟ ᱠᱚ᱾ ᱚᱱᱠᱟᱜᱮ ᱩᱱᱠᱩ ᱠᱚ ᱵᱟᱰᱟᱭᱟ ᱡᱮ ᱥᱟᱱᱛᱟᱲᱟᱜ ᱫᱚ ᱢᱤᱫᱴᱮᱱ ᱡᱩᱫᱟᱹ ᱯᱟᱹᱨᱥᱤ ᱢᱮᱱᱟᱜ ᱛᱟᱠᱚᱣᱟ, ᱱᱩᱠᱩ ᱫᱚ ᱥᱟᱱᱛᱟᱲᱤ ᱛᱮᱠᱚ ᱨᱚᱲᱟ᱾ ᱟᱨ ᱱᱩᱠᱩᱣᱟᱜ ᱫᱚ ᱡᱚᱱᱚᱢ ᱟᱲᱟᱝ, ᱟᱭᱳ ᱟᱲᱟᱝ, ᱡᱚᱱᱚᱢ ᱯᱟᱹᱨᱥᱤ ᱠᱟᱱ ᱛᱟᱠᱚᱣᱟ, ᱡᱚᱱᱚᱢ ᱵᱷᱟᱥᱟ ᱠᱟᱱ ᱛᱟᱠᱚᱣᱟ ᱥᱟᱱᱛᱟᱲᱤ᱾ ᱚᱱᱟᱛᱮ ᱥᱟᱱᱛᱟᱞᱤ, ᱚᱱᱟᱛᱮ ᱩᱱᱠᱩ ᱫᱚ ᱥᱟᱱᱛᱟᱞ ᱠᱟᱱᱟ ᱠᱚ, ᱥᱟᱱᱛᱟᱲ ᱠᱟᱱᱟ ᱠᱚ᱾ ᱢᱮᱱᱠᱷᱟᱱ ᱪᱮᱫᱟᱜ ᱥᱮ ᱵᱟᱹᱣᱨᱤᱭᱟᱜ ᱫᱚ ᱡᱚᱱᱚᱢ ᱯᱟᱹᱨᱥᱤ ᱥᱟᱱᱛᱟᱞᱤ ᱵᱟᱝ ᱠᱟᱱᱟ, ᱨᱟᱡᱽᱯᱩᱛᱟᱜ ᱫᱚ ᱡᱚᱱᱚᱢ ᱯᱟᱹᱨᱥᱤ ᱥᱟᱱᱛᱟᱞᱤ ᱵᱟᱝ ᱠᱟᱱᱟ, ᱢᱟᱨᱣᱟᱲᱤᱭᱟᱜ ᱫᱚ ᱡᱚᱱᱚᱢ ᱯᱟᱹᱨᱥᱤ ᱥᱟᱱᱛᱟᱞᱤ ᱵᱟᱝ ᱠᱟᱱᱟ, ᱚᱱᱟᱛᱮ ᱩᱱᱠᱩ ᱫᱚ ᱥᱟᱱᱛᱟᱞ ᱫᱚ ᱵᱟᱝ ᱠᱟᱱᱟ ᱠᱚ᱾ ᱚᱱᱠᱟᱜᱮ ᱩᱱᱠᱩ ᱠᱚ ᱵᱟᱰᱟᱭᱟ ᱡᱮ ᱱᱩᱠᱩ ᱵᱟᱦᱟ, ᱥᱚᱦᱨᱟᱭ, ᱢᱟᱜ ᱢᱚᱬᱮ, ᱡᱟᱱᱛᱷᱟᱲ, ᱦᱟᱹᱨᱭᱟᱹᱲᱤ, ᱱᱚᱣᱟ ᱠᱚ ᱯᱚᱨᱚᱵᱽ ᱢᱮᱱᱟᱜ ᱛᱟᱠᱚᱣᱟ᱾ ᱟᱨ ᱱᱚᱣᱟ ᱠᱚ ᱯᱚᱨᱚᱵᱽ ᱟᱹᱰᱤ ᱨᱟᱹᱥᱠᱟᱹ ᱥᱟᱺᱦᱤᱡ ᱠᱚ ᱢᱟᱱᱟᱣ ᱛᱟᱦᱮᱱᱟ᱾ ᱢᱮᱱᱠᱷᱟᱱ ᱢᱟᱨᱣᱟᱲᱤ, ᱵᱟᱝᱜᱟᱞᱤ ᱦᱤᱱᱫᱩ, ᱛᱤᱞᱤ, ᱵᱟᱹᱣᱨᱤ, ᱰᱚᱢᱦᱟᱹᱰᱤ, ᱱᱩᱠᱩ ᱠᱚᱫᱚ ᱱᱚᱣᱟ ᱠᱚ ᱯᱚᱨᱚᱵᱽ ᱫᱚ ᱵᱟᱠᱚ ᱢᱟᱱᱟᱣ ᱛᱟᱦᱮᱱᱟ᱾ ᱩᱱᱠᱩ ᱠᱚᱫᱚ ᱫᱤᱯᱟᱣᱞᱤ, ᱠᱟᱹᱞᱤ, ᱢᱟᱱᱥᱟ ᱯᱩᱡᱟ, ᱫᱩᱨᱜᱟᱹ ᱯᱩᱡᱟᱹ, ᱢᱚᱦᱟᱥᱤᱵᱨᱟᱛᱨᱤ, ᱨᱟᱢᱱᱚᱵᱚᱢᱤ, ᱱᱚᱣᱟ ᱠᱚᱠᱚ ᱢᱟᱱᱟᱣ ᱛᱟᱦᱮᱱᱟ᱾ ᱚᱱᱟ ᱤᱭᱟᱹᱛᱮ ᱟᱵᱚ ᱫᱚ ᱥᱟᱱᱛᱟᱲ᱾ ᱚᱱᱠᱟᱜᱮ ᱩᱱᱠᱩ ᱠᱚ ᱵᱟᱰᱟᱭᱟ ᱡᱮ ᱱᱩᱠᱩ ᱫᱚ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ, ᱱᱩᱠᱩ ᱠᱚᱠᱚ ᱵᱚᱸᱜᱟ ᱟᱠᱚ ᱛᱟᱦᱮᱱᱟ᱾ ᱱᱩᱠᱩ ᱫᱚ ᱵᱷᱟᱜᱽᱣᱟᱱ ᱨᱟᱢ, ᱠᱨᱤᱥᱱᱚ, ᱢᱟ ᱫᱩᱨᱜᱟ, ᱢᱟ ᱠᱟᱞᱤ, ᱯᱟᱨᱵᱚᱛᱤ, ᱦᱚᱱᱩᱢᱟᱱ, ᱱᱩᱠᱩ ᱠᱚᱫᱚ ᱵᱟᱠᱚ ᱵᱚᱸᱜᱟ ᱟᱠᱚᱣᱟ᱾ ᱚᱱᱟ ᱤᱭᱟᱹᱛᱮ ᱱᱩᱠᱩ ᱫᱚ ᱥᱟᱱᱛᱟᱲ᱾ ᱢᱮᱱᱠᱷᱟᱱ ᱱᱤᱛᱚᱜ ᱪᱤᱠᱟᱹᱜ ᱠᱟᱱᱟ? ᱱᱤᱛᱚᱜ ᱟᱵᱚ ᱥᱟᱱᱛᱟᱲ ᱨᱮ ᱡᱟᱹᱥᱛᱤ ᱠᱟᱭ ᱦᱚᱲ ᱱᱚᱠᱨᱤ ᱪᱟᱹᱠᱨᱤ ᱧᱟᱢ ᱠᱟᱛᱮ ᱟᱨ ᱚᱞ ᱯᱟᱲᱦᱟᱣ ᱠᱟᱛᱮ ᱠᱟᱹᱡ ᱠᱤᱥᱟᱹᱬ ᱧᱚᱜ ᱠᱟᱛᱮ ᱡᱮᱛᱮ ᱚᱲᱟᱜ ᱨᱮᱜᱮ ᱥᱚᱦᱨᱟᱭ, ᱵᱟᱦᱟ, ᱫᱟᱸᱥᱟᱭ, ᱡᱟᱱᱛᱷᱟᱲ, ᱦᱟᱹᱨᱭᱟᱹᱲᱤ ᱠᱚ ᱩᱱᱟᱹᱜ ᱡᱟᱠ ᱡᱚᱢᱚᱠ ᱫᱚ ᱵᱟᱠᱚ ᱢᱟᱱᱟᱣᱮᱫᱼᱟ᱾ ᱩᱱ ᱨᱮᱫᱚ ᱵᱟᱝ ᱴᱷᱤᱠᱟᱹᱜᱼᱟ ᱵᱚᱞᱮ ᱱᱩᱠᱩᱣᱟᱜ ᱯᱚᱨᱚᱵᱽ ᱠᱟᱱᱟ ᱢᱮᱱᱛᱮ᱾ ᱢᱮᱱᱠᱷᱟᱱ ᱫᱤᱯᱟᱵᱚᱞᱤ, ᱠᱟᱹᱞᱤ, ᱥᱚᱨᱚᱥᱚᱛᱤ ᱯᱩᱡᱟ, ᱵᱤᱥᱠᱚᱨᱢᱟ ᱯᱩᱡᱟ, ᱫᱩᱨᱜᱟ ᱯᱩᱡᱟ, ᱱᱚᱣᱟ ᱠᱚᱨᱮ ᱫᱚ ᱟᱹᱰᱤ ᱡᱟᱠ ᱡᱚᱢᱚᱠ ᱠᱚ ᱢᱟᱱᱟᱣᱟ᱾ ᱚᱱᱠᱟᱜᱮ ᱵᱟᱝᱜᱟᱞ ᱨᱮᱱ ᱥᱟᱱᱛᱟᱲ ᱫᱚ ᱵᱟᱝᱞᱟ ᱛᱮᱜᱮ ᱠᱚ ᱨᱚᱲᱟ, ᱡᱷᱟᱲᱠᱷᱚᱸᱰ ᱨᱮᱱ ᱥᱟᱱᱛᱟᱲ ᱫᱚ ᱦᱤᱱᱫᱤ ᱛᱮᱜᱮ ᱠᱚ ᱨᱚᱲᱮᱫᱼᱟ, ᱩᱲᱤᱥᱥᱟ ᱨᱮᱱ ᱥᱟᱱᱛᱟᱲ ᱫᱚ ᱩᱲᱤᱭᱟ ᱛᱮᱜᱮ ᱠᱚ ᱨᱚᱲᱮᱫᱼᱟ᱾ ᱚᱱᱠᱟᱜᱮ ᱵᱷᱟᱜᱽᱣᱟᱱ ᱨᱟᱢ, ᱠᱨᱤᱥᱱᱚ, ᱦᱚᱱᱩᱢᱟᱱ, ᱯᱟᱨᱵᱚᱛᱤ, ᱥᱤᱵ, ᱱᱩᱠᱩ ᱠᱚ ᱵᱚᱸᱜᱟ ᱟᱠᱚ ᱠᱟᱱᱟ᱾ ᱟᱨ ᱡᱟᱦᱮᱨ ᱮᱨᱟ, ᱢᱟᱨᱟᱝ ᱵᱩᱨᱩ, ᱢᱚᱬᱮ ᱠᱚ ᱛᱩᱨᱩᱭ ᱠᱚ, ᱱᱩᱠᱩ ᱠᱚ ᱧᱩᱛᱩᱢ ᱛᱮᱫᱚ ᱵᱟᱠᱚ ᱵᱚᱸᱜᱟᱭᱟ᱾ ᱛᱚ ᱮᱸᱰᱮᱠᱷᱟᱱ ᱪᱮᱫ ᱢᱮᱱᱛᱮ ᱟᱵᱚ ᱠᱚ ᱩᱨᱩᱢ ᱵᱚᱱᱟ? ᱢᱤᱫᱴᱮᱱ ᱵᱟᱝᱜᱟᱞᱤ ᱦᱤᱱᱫᱩ ᱥᱮ ᱵᱟᱹᱣᱨᱤ ᱨᱟᱡᱽᱯᱩᱛ ᱦᱚᱸ ᱵᱷᱟᱜᱽᱣᱟᱱ ᱨᱟᱢ, ᱠᱨᱤᱥᱱᱚ, ᱦᱚᱱᱩᱢᱟᱱ, ᱵᱤᱥᱠᱚᱨᱢᱟ ᱱᱩᱠᱩᱭ ᱵᱚᱸᱜᱟ ᱟᱠᱚ ᱠᱟᱱᱟ, ᱟᱨ ᱟᱢ ᱦᱚᱸ ᱩᱱᱠᱩ ᱜᱮᱢ ᱵᱚᱸᱜᱟ ᱟᱠᱚ ᱠᱟᱱᱟ᱾ ᱢᱮᱱᱠᱷᱟᱱ ᱟᱢ ᱫᱚ ᱪᱤᱠᱟᱹᱛᱮ ᱵᱷᱮᱜᱟᱨ ᱫᱚᱢ ᱞᱮᱠᱷᱟᱭᱮᱱᱟ? ᱢᱤᱫᱴᱮᱱ ᱦᱤᱱᱫᱩ ᱫᱤᱯᱟᱵᱚᱞᱤ, ᱠᱟᱹᱞᱤ, ᱫᱩᱨᱜᱟ ᱯᱩᱡᱟ, ᱵᱤᱥᱠᱚᱨᱢᱟ ᱯᱩᱡᱟ, ᱨᱟᱠᱷᱟ ᱵᱚᱱᱫᱷᱚᱱ, ᱱᱚᱣᱟ ᱠᱚᱭ ᱢᱟᱱᱟᱣᱮᱫᱼᱟ, ᱟᱢ ᱦᱚᱸ ᱤᱱᱟᱹ ᱜᱮᱢ ᱢᱟᱱᱟᱣᱮᱫᱼᱟ᱾ ᱛᱚ ᱟᱢ ᱫᱚ ᱪᱤᱠᱟᱹᱛᱮ ᱡᱩᱫᱟᱹ ᱫᱚᱢ ᱞᱮᱠᱷᱟᱜ ᱠᱟᱱᱟ? ᱟᱢ ᱦᱚᱸ ᱦᱤᱱᱫᱩ ᱜᱮᱠᱚ ᱞᱮᱠᱷᱟ ᱢᱮ᱾ ᱢᱤᱫᱴᱮᱱ ᱠᱨᱤᱥᱪᱟᱱ ᱠᱨᱤᱥᱢᱟᱥ, ᱜᱩᱰ ᱯᱷᱨᱟᱭᱰᱮ ᱮᱢᱟᱱ ᱯᱚᱨᱚᱵᱽ ᱮ ᱢᱟᱱᱟᱣᱮᱫᱼᱟ, ᱟᱢ ᱦᱚᱸ ᱤᱱᱟᱹ ᱜᱮᱢ ᱢᱟᱱᱟᱣᱮᱫᱼᱟ᱾ ᱛᱚᱵᱮ ᱟᱢ ᱫᱚ ᱥᱟᱱᱛᱟᱲ ᱫᱚ ᱪᱤᱠᱟᱹᱛᱮᱢ ᱞᱮᱠᱷᱟᱜᱼᱟ? ᱚᱱᱠᱟᱜᱮ ᱩᱱᱟᱹᱜ ᱦᱚᱲ ᱫᱚ ᱯᱟᱞᱮ ᱵᱟᱵᱚᱱ ᱵᱟᱲᱟᱭᱟ, ᱢᱮᱱᱠᱷᱟᱱ ᱟᱹᱰᱤᱜᱟᱱ ᱥᱟᱱᱛᱟᱲ ᱟᱨ ᱟᱹᱫᱤᱵᱟᱹᱥᱤ ᱨᱮ ᱢᱩᱥᱞᱟᱹ ᱦᱚᱸᱠᱚ ᱵᱮᱱᱟᱣ ᱟᱠᱟᱫᱼᱟ᱾ ᱟᱢ ᱦᱚᱸ ᱤᱫ, ᱵᱟᱠᱨᱤᱫ, ᱢᱚᱦᱨᱚᱢ ᱠᱚᱜᱮᱢ ᱢᱟᱱᱟᱣᱮᱫᱼᱟ, ᱛᱚᱵᱮ ᱟᱢ ᱫᱚ ᱪᱤᱠᱟᱹᱛᱮ ᱥᱟᱱᱛᱟᱲ ᱫᱚᱢ ᱞᱮᱠᱷᱟᱜᱼᱟ? ᱦᱤᱱᱫᱩ ᱠᱚᱠᱚ ᱢᱮᱱᱟ, ᱡᱟᱦᱟᱸᱭ ᱠᱚ ᱦᱤᱱᱫᱩᱣᱟᱜ ᱯᱚᱨᱚᱵᱽ ᱠᱚ ᱢᱟᱱᱟᱣ ᱛᱟᱦᱮᱸ, ᱦᱤᱱᱫᱩ ᱨᱮᱱ ᱵᱚᱸᱜᱟ ᱵᱩᱨᱩ ᱠᱚ ᱢᱟᱱᱟᱣ ᱠᱚ ᱛᱟᱦᱮᱱᱟ, ᱩᱱᱠᱩ ᱠᱚ ᱢᱮᱱᱟ ᱱᱩᱠᱩ ᱢᱟᱠᱚ ᱦᱤᱱᱫᱩ ᱠᱟᱱ᱾ ᱡᱟᱦᱟᱸᱭ ᱢᱩᱥᱞᱤᱢᱟᱜ ᱵᱚᱸᱜᱟ ᱵᱩᱨᱩ ᱠᱚ ᱢᱟᱱᱟᱣ ᱛᱟᱦᱮᱱᱟ ᱟᱨ ᱢᱩᱥᱞᱤᱢᱟᱜ ᱯᱚᱨᱚᱵᱽ ᱠᱚ ᱢᱟᱱᱟᱣ ᱛᱟᱦᱮᱸ, ᱩᱱᱠᱩ ᱫᱚ ᱢᱩᱥᱞᱤᱢ ᱥᱮᱫ ᱠᱚ ᱚᱨ ᱤᱫᱤ ᱠᱚᱣᱟ᱾ ᱟᱨ ᱡᱟᱦᱟᱸᱭ ᱠᱨᱤᱥᱪᱟᱱᱟᱜ ᱵᱚᱸᱜᱟ ᱵᱩᱨᱩ ᱠᱚ ᱢᱟᱱᱟᱣ ᱛᱟᱦᱮᱸ, ᱠᱨᱤᱥᱪᱟᱱᱟᱜ ᱯᱚᱨᱚᱵᱽ ᱠᱚ ᱢᱟᱱᱟᱣ ᱛᱟᱦᱮᱸ, ᱩᱱᱠᱩ ᱫᱚ ᱠᱨᱤᱥᱪᱟᱱ ᱥᱮᱫ ᱠᱚ ᱚᱨ ᱤᱫᱤ ᱠᱚᱣᱟ᱾ ᱛᱚᱵᱮ ᱠᱷᱟᱱ ᱫᱚ ᱟᱵᱚ ᱫᱚᱵᱚᱱ ᱛᱟᱦᱮᱸᱭᱮᱱᱟ ᱚᱠᱟᱨᱮ? ᱟᱵᱚᱣᱟᱜ ᱩᱯᱨᱩᱢ ᱫᱚ ᱛᱟᱦᱮᱸᱭᱮᱱᱟ ᱚᱠᱟᱨᱮ? ᱚᱱᱟ ᱤᱭᱟᱹᱛᱮ ᱵᱚᱭᱦᱟ ᱠᱚ, ᱤᱧ ᱱᱚᱣᱟᱧ ᱢᱮᱱᱟ, ᱡᱩᱫᱤ ᱟᱵᱚ ᱱᱤᱛ ᱦᱚᱸ ᱟᱵᱚᱣᱟᱜ ᱩᱯᱨᱩᱢ ᱵᱟᱧᱪᱟᱣ ᱫᱚᱦᱚ ᱥᱟᱱᱟᱭᱮᱫ ᱵᱚᱱᱟ, ᱛᱚᱵᱮ ᱦᱤᱱᱫᱩ, ᱢᱩᱥᱞᱤᱢ, ᱥᱤᱠᱷ, ᱤᱥᱟᱭ ᱠᱚᱣᱟᱜ ᱡᱟᱦᱟᱸ ᱯᱚᱨᱚᱵᱽ ᱟᱵᱚ ᱵᱚᱱ ᱢᱟᱱᱟᱣᱮᱫᱼᱟ, ᱚᱱᱟ ᱵᱟᱹᱜᱤ ᱦᱩᱭᱩᱜ ᱛᱟᱵᱚᱱᱟ, ᱚᱱᱟ ᱯᱚᱨᱚᱵᱽ ᱢᱟᱱᱟᱣ ᱵᱟᱹᱜᱤ ᱦᱩᱭᱩᱜ ᱛᱟᱵᱚᱱᱟ᱾ ᱟᱨ ᱟᱵᱚᱣᱟᱜ ᱵᱟᱦᱟ, ᱥᱚᱦᱨᱟᱭ, ᱡᱟᱱᱛᱷᱟᱲ, ᱦᱟᱹᱨᱭᱟᱹᱲᱤ, ᱢᱟᱜ ᱢᱚᱬᱮ, ᱱᱚᱣᱟ ᱠᱚᱜᱮ ᱢᱟᱱᱟᱣ ᱦᱩᱭᱩᱜ ᱛᱟᱵᱚᱱᱟ᱾ ᱚᱱᱠᱟᱜᱮ ᱡᱩᱫᱤ ᱩᱱᱠᱩ ᱠᱚᱨᱮᱱ ᱵᱚᱸᱜᱟ ᱵᱩᱨᱩ ᱵᱚᱱ ᱢᱟᱱᱟᱣᱮᱫ ᱠᱚᱣᱟ, ᱛᱚᱵᱮ ᱩᱱᱠᱩ ᱯᱩᱡᱟᱹ ᱦᱚᱸ ᱵᱟᱹᱜᱤ ᱦᱩᱭᱩᱜ ᱛᱟᱵᱚᱱᱟ᱾ ᱫᱩᱨᱜᱟᱹ ᱯᱩᱡᱟᱹ, ᱥᱤᱵ ᱯᱩᱡᱟᱹ, ᱵᱤᱥᱠᱚᱨᱢᱟ ᱯᱩᱡᱟᱹ, ᱨᱟᱠᱠᱷᱟ ᱵᱚᱱᱫᱷᱚᱱ, ᱱᱚᱣᱟ ᱠᱚ ᱥᱟᱱᱟᱢ ᱵᱟᱹᱜᱤ ᱦᱩᱭᱩᱜ ᱛᱟᱵᱚᱱᱟ᱾ ᱛᱚᱵᱮ ᱜᱮ ᱟᱵᱚ ᱟᱞᱟᱫᱟ ᱵᱚ ᱞᱮᱠᱷᱟᱜᱼᱟ, ᱛᱚᱵᱮ ᱜᱮ ᱟᱵᱚ ᱵᱷᱮᱜᱟᱨ ᱵᱚ ᱞᱮᱠᱷᱟᱜᱼᱟ᱾ ᱚᱱᱠᱟᱜᱮ ᱡᱩᱫᱤ ᱥᱤᱵ ᱢᱚᱱᱫᱤᱨ, ᱫᱩᱨᱜᱟ ᱢᱚᱱᱫᱤᱨ, ᱠᱟᱞᱤ ᱢᱚᱱᱫᱤᱨ, ᱱᱚᱣᱟ ᱠᱚᱨᱮ ᱵᱚᱱ ᱪᱟᱞᱟᱜ ᱠᱟᱱᱟ, ᱛᱚᱵᱮ ᱚᱸᱰᱮ ᱪᱟᱞᱟᱜ ᱦᱚᱸ ᱵᱟᱹᱜᱤ ᱦᱩᱭᱩᱜ ᱛᱟᱵᱚᱱᱟ᱾ ᱟᱨ ᱟᱵᱚᱣᱟᱜ ᱡᱟᱦᱮᱨ ᱛᱷᱟᱱ ᱟᱨ ᱢᱟᱹᱡᱷᱤ ᱛᱷᱟᱱ ᱨᱮᱜᱮ ᱪᱟᱞᱟᱜ ᱦᱩᱭᱩᱜ ᱛᱟᱵᱚᱱᱟ᱾ ᱛᱚᱵᱮ ᱜᱮ ᱟᱵᱚ ᱵᱷᱮᱜᱟᱨ ᱠᱚ ᱞᱮᱠᱷᱟ ᱵᱚᱱᱟ, ᱛᱚᱵᱮ ᱜᱮ ᱟᱵᱚᱣᱟᱜ ᱩᱯᱨᱩᱢ ᱫᱚ ᱵᱷᱮᱜᱟᱨ ᱛᱟᱦᱮᱱᱟ, ᱡᱩᱫᱟᱹ ᱛᱟᱦᱮᱱᱟ ᱛᱚᱵᱮ ᱜᱮ, ᱟᱨ ᱛᱚᱵᱮ ᱜᱮ ᱟᱵᱚ ᱥᱟᱱᱛᱟᱲ ᱵᱚᱱ ᱞᱮᱠᱷᱟᱜᱼᱟ᱾ ᱛᱚᱵᱮ ᱢᱟ ᱮᱱᱠᱷᱟᱱ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱟᱨ ᱡᱩᱫᱤ ᱱᱚᱣᱟ ᱵᱷᱤᱰᱤᱭᱳ ᱛᱮ ᱟᱯᱮ ᱠᱟᱹᱡ ᱠᱟᱛᱷᱟ ᱯᱮ ᱵᱟᱰᱟᱭ ᱧᱟᱢ ᱠᱮᱜᱼᱟ, ᱟᱨ ᱡᱩᱫᱤ ᱵᱮᱥ ᱯᱮ ᱵᱩᱡᱷᱟᱹᱣ ᱠᱮᱜᱼᱟ, ᱛᱚᱵᱮ ᱱᱚᱣᱟ ᱵᱷᱤᱰᱤᱭᱳ ᱞᱟᱭᱤᱠ, ᱥᱮᱭᱟᱨ ᱟᱨ ᱠᱚᱢᱮᱱᱴ ᱫᱚ ᱟᱞᱚᱯᱮ ᱦᱤᱲᱤᱧᱟ᱾ ᱥᱟᱶᱛᱮ ᱱᱚᱣᱟ ᱪᱮᱱᱮᱞ ᱥᱟᱵᱥᱠᱨᱟᱭᱤᱵ ᱦᱚᱸ ᱟᱞᱚᱯᱮ ᱦᱤᱲᱤᱧ ᱛᱟᱵᱚᱱᱟ᱾ ᱢᱟ ᱢᱩᱪᱟᱹᱫ ᱡᱚᱦᱟᱨ᱾